ᱚᱸᱰᱮ? ᱦᱮᱸ? ᱪᱤᱞᱤ ᱠᱩᱢᱵᱽᱲᱩ ᱠᱟᱱᱟ? ᱦᱮᱸ, ᱱᱩᱭ ᱠᱩᱢᱵᱽᱲᱩ ᱠᱟᱱᱟᱭ, ᱢᱟ᱾ ᱟᱨ ᱢᱤᱫ ᱫᱷᱚᱢ ᱟᱯᱮ ᱥᱟᱱᱟᱢ ᱠᱚᱣᱟᱜ ᱱᱚᱣᱟ ᱣᱮᱠ ᱟᱯ ᱟᱹᱫᱤᱵᱟᱹᱥᱤ ᱤᱭᱩᱴᱤᱭᱩᱵ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱜᱟᱛᱮ ᱠᱚ, ᱠᱩᱲᱤ ᱠᱚᱲᱟ ᱱᱤᱭᱟᱹ ᱵᱷᱤᱰᱤᱭᱳᱥ ᱟᱞᱮ ᱟᱹᱰᱤ ᱰᱷᱮᱨ ᱞᱮ ᱟᱯᱞᱳᱰ ᱟᱠᱟᱫᱼᱟ, ᱛᱚᱵᱮ ᱟᱨᱦᱚᱸ ᱠᱩᱲᱤ ᱠᱚᱲᱟ ᱱᱤᱭᱟᱹ ᱵᱷᱤᱰᱤᱭᱳᱥ ᱜᱮᱞᱮ ᱟᱯᱞᱳᱰ ᱮᱫᱟ, ᱰᱟᱺᱜᱩᱣᱟᱹ ᱠᱚᱲᱟ ᱟᱨ ᱡᱟᱶᱟᱭ ᱠᱩᱲᱤ ᱱᱤᱭᱟᱹ᱾ ᱟᱯᱮ ᱥᱟᱱᱟᱢ ᱠᱚ ᱴᱷᱮᱡ ᱜᱮ ᱱᱮᱦᱚᱨ ᱢᱮᱱᱟᱜᱼᱟ, ᱱᱤᱭᱟᱹ ᱵᱷᱤᱰᱤᱭᱳ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱡᱩᱫᱤ ᱟᱯᱮ ᱴᱷᱮᱡ ᱥᱚᱢᱚᱭ ᱵᱟᱹᱱᱩᱜ ᱠᱷᱟᱡ, ᱛᱚᱵᱮ ᱟᱨ ᱢᱤᱫ ᱜᱷᱟᱹᱲᱤ ᱯᱚᱨ ᱯᱮ ᱧᱮᱞᱟ ᱱᱟᱦᱟᱜ᱾ ᱮᱱᱦᱚᱸ ᱟᱯᱮ ᱴᱷᱮᱡ ᱟᱥᱟᱧ ᱫᱚᱦᱚᱭᱮᱫᱟ ᱡᱮ ᱵᱚᱭᱦᱟ, ᱱᱚᱣᱟ ᱵᱷᱤᱰᱤᱭᱳ ᱫᱚ ᱢᱩᱪᱟᱹᱫ ᱫᱷᱟᱹᱨᱤᱡ ᱜᱮᱢ ᱧᱮᱞᱟ᱾ ᱜᱟᱛᱮ ᱠᱚ, ᱟᱯᱮ ᱵᱷᱤᱰᱤᱭᱳ ᱨᱮᱯᱮ ᱧᱮᱞ ᱧᱟᱢ ᱮᱫᱟ ᱡᱮ ᱢᱤᱫᱴᱮᱱ ᱠᱚᱲᱟ ᱵᱟᱵᱮᱨ ᱛᱮᱠᱚ ᱛᱚᱞ ᱟᱠᱟᱫᱮᱭᱟ ᱟᱨ ᱢᱤᱫᱴᱮᱱ ᱜᱚᱜᱚ ᱦᱚᱲᱮ ᱫᱩᱲᱩᱵ ᱟᱠᱟᱱᱟ᱾ ᱛᱚ ᱟᱯᱮ ᱟᱭᱢᱟ ᱦᱚᱲ ᱯᱟᱥᱮᱡ ᱱᱚᱰᱮ ᱯᱮ ᱜᱩᱱᱟᱹᱱᱚᱜ ᱠᱟᱱᱟ, ᱟᱡ ᱫᱤᱫᱤ ᱠᱟᱱᱟᱭ ᱥᱮ ᱪᱮᱫ ᱭᱟ? ᱛᱚᱵᱮ ᱜᱟᱛᱮ ᱠᱚ, ᱟᱯᱮ ᱵᱟᱰᱟᱭ ᱠᱟᱛᱮ ᱟᱹᱰᱤ ᱟᱥᱪᱚᱨᱡᱚ ᱯᱮ ᱟᱹᱭᱠᱟᱹᱣᱟ ᱡᱮ ᱱᱩᱭ ᱜᱚᱜᱚ ᱦᱚᱲ ᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ᱾ ᱮᱱᱦᱚᱸ ᱱᱩᱜᱼᱩ ᱱᱩᱭ ᱰᱟᱺᱜᱩᱣᱟᱹ ᱠᱚᱲᱟ ᱥᱟᱶ ᱮ ᱨᱚᱲᱮᱫ ᱠᱟᱱ ᱛᱟᱦᱮᱱᱟ᱾ ᱚᱱᱟ ᱛᱮᱜᱮ ᱱᱩᱭ ᱠᱚᱲᱟ ᱫᱚ ᱵᱟᱵᱮᱨ ᱛᱮᱠᱚ ᱛᱚᱞ ᱟᱠᱟᱫᱮᱭᱟ᱾ ᱟᱹᱰᱤ ᱟᱭᱢᱟ ᱰᱷᱮᱨ ᱠᱚᱲᱟ ᱠᱚ ᱱᱤᱛᱚᱜ ᱯᱟᱥᱮᱡ ᱯᱮ ᱢᱮᱱᱫᱟ ᱡᱮ ᱱᱩᱭ ᱠᱚᱲᱟᱣᱟᱜ ᱫᱚ ᱢᱮᱫ ᱫᱚ ᱢᱮᱱᱟᱜ ᱛᱟᱭᱟ ᱥᱮ ᱵᱟᱹᱱᱩᱜ ᱛᱟᱭᱟ ᱭᱟ? ᱱᱩᱭ ᱜᱚᱜᱚ ᱦᱚᱲ ᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱮᱱᱦᱚᱸ ᱱᱩᱭ ᱥᱟᱞᱟᱜ ᱮ ᱨᱚᱲ ᱮᱫᱟ ᱟᱨ ᱱᱩᱭ ᱜᱚᱜᱚ ᱦᱚᱲ ᱥᱟᱞᱟᱜ ᱠᱚ ᱥᱟᱵ ᱠᱮᱫᱮᱭᱟ᱾ ᱛᱚᱵᱮ ᱜᱟᱛᱮ ᱠᱚ, ᱟᱯᱮ ᱟᱸᱡᱚᱢ ᱠᱟᱛᱮ ᱟᱨ ᱢᱤᱫ ᱫᱷᱚᱢ ᱟᱹᱰᱤ ᱟᱥᱪᱚᱨᱡᱚ ᱯᱮ ᱟᱹᱭᱠᱟᱹᱣᱟ ᱡᱮ ᱱᱩᱭ ᱠᱚᱲᱟ ᱱᱩᱭ ᱜᱚᱜᱚ ᱦᱚᱲ ᱴᱷᱮᱡ ᱮ ᱯᱷᱳᱱ ᱞᱮᱫᱟ᱾ ᱩᱱ ᱥᱚᱢᱚᱭ ᱱᱩᱭ ᱜᱚᱜᱚ ᱦᱚᱲ ᱪᱮᱫ ᱮ ᱢᱮᱛᱟᱫᱮ ᱛᱟᱦᱮᱱᱟ, ᱟᱯᱮ ᱯᱮ ᱵᱟᱰᱟᱭᱟ? ᱠᱷᱩᱫ ᱟᱯᱮ ᱟᱸᱡᱚᱢ ᱯᱮ, ᱱᱩᱭ ᱠᱚᱲᱟ ᱪᱮᱫ ᱮ ᱢᱮᱱᱫᱟ᱾ ᱱᱚᱣᱟ ᱵᱷᱤᱰᱤᱭᱳ ᱯᱷᱩᱴᱮᱡᱽ ᱨᱮᱭᱟᱜ ᱥᱟᱣᱩᱱᱰ ᱤᱧ ᱮᱢᱟᱣᱟᱜ ᱠᱟᱱᱟ᱾ ᱟᱫᱚ ᱪᱮᱫ ᱞᱮᱠᱟ ᱨᱤᱥᱛᱟ ᱫᱚᱵᱮᱱ ᱜᱟᱞᱢᱟᱨᱟᱜ ᱠᱟᱱᱟ? ᱵᱟᱝ, ᱵᱚᱞᱮ ᱤᱧ ᱫᱚ ᱰᱟᱺᱜᱩᱣᱟᱹ ᱠᱩᱲᱤ ᱞᱟᱹᱭᱟᱢ ᱠᱟᱱ ᱦᱟᱸᱜ ᱥᱮ ᱪᱮᱫ ᱞᱮᱠᱟ? ᱦᱮᱸ, ᱟᱵᱮᱱᱟᱜ ᱜᱟᱱ? ᱚᱱᱟᱜᱮ ᱵᱚᱞᱮ᱾ ᱵᱟᱠᱷᱟᱡ ᱫᱚ᱾ ᱜᱤᱫᱽᱨᱟᱹ ᱠᱤᱱ ᱨᱟᱜ ᱮᱫ ᱠᱟᱱ ᱛᱟᱭᱟ ᱠᱮᱸ ᱠᱮᱸ, ᱟᱨᱮ ᱞᱟᱹᱭᱚᱜᱚᱜ ᱠᱟᱱᱟ, "ᱰᱟᱺᱜᱩᱣᱟᱹ ᱠᱩᱲᱤ ᱠᱟᱹᱱᱟᱹᱧ᱾" ᱣᱟᱦ, ᱣᱟᱦ, ᱣᱟᱦ᱾ ᱜᱟᱛᱮ ᱠᱚ, ᱱᱚᱣᱟ ᱵᱷᱤᱰᱤᱭᱳ ᱯᱷᱩᱴᱮᱡᱽ ᱯᱷᱩᱞ ᱥᱟᱣᱩᱱᱰ ᱠᱟᱛᱮ ᱟᱯᱮᱧ ᱟᱸᱡᱚᱢ ᱦᱚᱪᱚ ᱯᱮᱭᱟ᱾ ᱱᱚᱣᱟᱛᱮ ᱟᱯᱮ ᱯᱮ ᱵᱟᱰᱟᱭ ᱧᱟᱢ ᱫᱟᱲᱮᱭᱟᱜᱼᱟ ᱡᱮ ᱱᱩᱭ ᱠᱚᱲᱟᱭ ᱚᱠᱟᱨᱮᱱ ᱠᱟᱱᱟ ᱟᱨ ᱱᱩᱜᱼᱩ ᱱᱩᱭ ᱥᱟᱺᱰᱷᱤᱱ ᱵᱟᱹᱦᱩ ᱠᱩᱲᱤ ᱥᱮ ᱢᱮᱱ ᱫᱟᱲᱮ ᱠᱮᱭᱟ ᱯᱮ ᱱᱩᱭ ᱜᱚᱜᱚ ᱦᱚᱲ ᱚᱠᱟᱨᱮᱱ ᱠᱟᱱᱟᱭ᱾ ᱛᱚᱵᱮ ᱡᱟᱹᱥᱛᱤ ᱠᱟᱛᱷᱟ ᱵᱟᱝ ᱨᱚᱲ ᱠᱟᱛᱮ ᱱᱚᱣᱟ ᱵᱷᱤᱰᱤᱭᱳᱥ ᱨᱮᱭᱟᱜ ᱥᱟᱣᱩᱱᱰ ᱤᱧ ᱮᱢᱟᱣᱟᱜ ᱠᱟᱱᱟ, ᱧᱮᱞ ᱛᱟᱵᱚᱱ ᱯᱮ ᱢᱚᱡᱽ ᱛᱮ᱾ ᱦᱟᱱᱛᱮ, ᱦᱟᱱᱛᱮ ᱧᱚᱜᱚᱜ ᱢᱮ, ᱛᱷᱚᱲᱟ ᱦᱟᱱᱛᱮ ᱧᱚᱜᱚᱜ ᱢᱮ, ᱦᱟᱱᱛᱮ ᱧᱚᱜᱚᱜ ᱢᱮ᱾ ᱟᱢ ᱫᱚ ᱱᱤᱭᱟᱹ ᱟᱲᱮ ᱢᱮ᱾ ᱦᱟᱱᱟ ᱟᱲᱮ᱾ ᱟᱢ ᱦᱟᱱᱟ ᱟᱲᱮ ᱢᱮ᱾ ᱛᱚᱵᱮ ᱩᱱᱠᱩ ᱚᱱᱟ ᱠᱩᱢᱵᱽᱲᱩ ᱠᱚ ᱥᱟᱵ ᱠᱮᱫᱮᱭᱟ᱾ ᱦᱮᱸ, ᱟᱢ ᱫᱚ ᱥᱟᱵ ᱢᱮ᱾ ᱥᱩᱨ ᱢᱮ᱾ ᱥᱩᱨ ᱢᱮ᱾ ᱵᱷᱤᱰᱤᱭᱳ ᱠᱟᱛᱮ᱾ ᱵᱷᱤᱰᱤᱭᱳ ᱠᱟᱱᱟ᱾ ᱨᱚᱲ ᱯᱮ ᱛᱚ ᱡᱟᱦᱟᱱᱟᱜ᱾ ᱦᱮᱸ, ᱨᱚᱲ ᱛᱟᱵᱚᱱ ᱢᱮ ᱟᱢ ᱚᱸᱰᱮ᱾ ᱪᱤᱞᱤ ᱠᱩᱢᱵᱽᱲᱩ ᱠᱟᱱᱟ? ᱦᱮᱸ, ᱱᱩᱭ ᱠᱩᱢᱵᱽᱲᱩ ᱠᱟᱱᱟᱭ, ᱢᱟ᱾ ᱚᱠᱚᱭ ᱨᱮᱱ ᱵᱟᱹᱦᱩ ᱠᱩᱲᱤ ᱠᱩᱢᱵᱽᱲᱩᱭᱮ ᱠᱟᱱ ᱛᱟᱦᱮᱸᱫ ᱛᱮ? ᱠᱚᱲᱟ ᱫᱚ ᱚᱠᱟ ᱨᱮᱱ ᱠᱟᱱᱟ? ᱠᱚᱲᱟ ᱚᱠᱟ ᱨᱮᱱ ᱠᱟᱱᱟ? ᱠᱚᱲᱟ ᱫᱚ ᱤᱭᱟᱹ ᱨᱮ, ᱥᱚᱱᱡᱳᱨ ᱨᱮ᱾ ᱟᱨ ᱵᱟᱹᱦᱩ ᱠᱩᱲᱤ? ᱵᱟᱹᱦᱩ ᱠᱩᱲᱤ ᱠᱤᱫᱩᱣᱟᱹ ᱨᱮ᱾ ᱟᱫᱚ ᱚᱠᱟ ᱠᱷᱚᱱ ᱨᱟᱺᱰᱤ ᱠᱚ ᱟᱹᱜᱩ ᱟᱠᱟᱫᱮᱭᱟ, ᱟᱫᱚ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱟᱫᱚ ᱠᱩᱢᱵᱽᱲᱩ ᱤᱫᱤ ᱠᱟᱱ ᱛᱟᱭᱟ᱾ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱦᱟᱝ? ᱵᱤᱴᱤ ᱜᱮᱯᱮ ᱧᱟᱢ ᱠᱮᱫ ᱠᱤᱱᱟ ᱢᱤᱫᱴᱷᱮᱡ? ᱢᱤᱫᱴᱷᱮᱡ ᱠᱤᱱ ᱟᱹᱨᱩᱵ ᱠᱟᱱ ᱛᱟᱦᱮᱸᱜᱼᱟ, ᱢᱤᱫᱴᱷᱮᱡ᱾ ᱟᱪᱪᱷᱟ, ᱴᱷᱤᱠ ᱜᱮᱭᱟ᱾ ᱦᱮᱸ, ᱟᱫᱚ ᱚᱱᱟ ᱫᱚ ᱚᱱᱛᱮ ᱚᱦᱚᱧ ᱢᱮᱱ ᱠᱮᱭᱟ, ᱮᱴᱟᱜ ᱦᱚᱲ᱾ ᱧᱩᱛᱩᱢ ᱛᱟᱢ ᱢᱟ ᱪᱮᱫ? ᱫᱩᱨᱜᱟ ᱦᱟᱸᱥᱫᱟ᱾ ᱟᱨ ᱟᱢᱟᱜ ᱫᱤ? ᱟᱫᱚ ᱞᱟᱹᱭ ᱢᱮ ᱛᱮ᱾ ᱢᱟ ᱞᱟᱹᱭ ᱜᱚᱫ ᱢᱮ᱾ ᱟᱪᱪᱷᱟ, ᱟᱢᱟᱜ ᱤᱭᱟᱹ ᱢᱚᱡᱽ ᱮᱢ ᱧᱮᱞᱚᱜ ᱠᱟᱱ ᱱᱚᱣᱟ ᱨᱮᱢᱟ᱾ ᱦᱮᱸ ᱭᱟ, ᱯᱷᱳᱴᱳ ᱫᱚ ᱢᱚᱡᱽ ᱜᱮᱵᱚ ᱧᱮᱞᱚᱜᱼᱟ᱾ ᱠᱟᱱᱟ ᱫᱚ ᱥᱤᱨᱜᱤᱴᱤ, ᱦᱮᱸ? ᱦᱩᱭᱱᱟ ᱥᱮ ᱪᱮᱫ? ᱦᱩᱭᱱᱟ ᱤᱱᱟᱹ ᱜᱮ, ᱦᱮᱸ? ᱚᱠᱚᱭ ᱟᱹᱜᱩ ᱞᱮᱫ ᱢᱮᱭᱟ ᱵᱩᱣᱟ? ᱦᱮᱸ, ᱥᱟᱯᱷᱟ ᱥᱟᱹᱯᱷᱤ ᱞᱟᱹᱭ ᱢᱮ ᱛᱮ᱾ ᱛᱤᱱᱟᱹᱜ ᱫᱤᱱ ᱠᱷᱚᱱ ᱵᱮᱱ ᱜᱟᱞᱢᱟᱨᱟᱜ ᱠᱟᱱᱟ? ᱵᱟᱹᱧ ᱢᱮᱱᱫᱟ, ᱛᱤᱱᱟᱹᱜ ᱫᱤᱱ ᱠᱷᱚᱱ ᱵᱮᱱ ᱜᱟᱞᱢᱟᱨᱟᱜ ᱠᱟᱱᱟ? ᱦᱮᱸ? ᱟᱫᱚ ᱪᱮᱫ ᱞᱮᱠᱟ ᱨᱤᱥᱛᱟ ᱫᱚᱵᱮᱱ ᱜᱟᱞᱢᱟᱨᱟᱜ ᱠᱟᱱᱟ? ᱵᱟᱝ, ᱵᱟᱝ, ᱵᱚᱞᱮ ᱤᱧ ᱫᱚ ᱰᱟᱺᱜᱩᱣᱟᱹ ᱠᱩᱲᱤ ᱞᱟᱹᱭᱟᱢ ᱠᱟᱱ ᱦᱟᱸᱜ ᱥᱮ ᱪᱮᱫ ᱞᱮᱠᱟ? ᱦᱮᱸ, ᱟᱵᱮᱱᱟᱜ ᱜᱟᱞ? ᱚᱱᱟᱜᱮ ᱵᱚᱞᱮ᱾ ᱵᱟᱠᱷᱟᱡ ᱫᱚ᱾ ᱟᱫᱚ ᱱᱚᱰᱮ ᱫᱚ ᱟᱭᱟᱜ ᱚᱲᱟᱜ ᱞᱟᱹᱭᱮᱫ ᱛᱟᱦᱮᱸᱫ ᱥᱮ? ᱱᱚᱰᱮ ᱵᱚᱞᱮ? ᱦᱮᱸ, ᱱᱚᱰᱮ ᱨᱟᱹᱱᱤ ᱨᱮ ᱵᱚᱞᱮ? ᱱᱚᱰᱮ ᱜᱮ ᱞᱟᱹᱭᱮᱫ ᱛᱟᱦᱮᱸᱫ᱾ ᱦᱚᱞᱟ ᱫᱚ ᱛᱤᱱᱟᱹᱜ ᱵᱟᱡᱮ ᱜᱟᱱᱮᱢ ᱦᱮᱡ ᱠᱟᱱᱟ? ᱦᱮᱸ? ᱟᱹᱰᱤ ᱢᱩᱥᱠᱤᱞ᱾ ᱛᱟᱦᱮᱸ ᱠᱟᱱᱟ, 4 ᱵᱟᱡᱮ ᱜᱟᱱ ᱛᱟᱦᱮᱸ ᱠᱟᱱᱟ᱾ ᱟᱫᱚ ᱮᱱᱛᱮ ᱟᱢ ᱦᱚᱸ ᱵᱟᱢ ᱛᱟᱦᱮᱸ, ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱵᱮᱠᱟᱨᱮᱢ ᱯᱷᱟᱸᱥᱟᱜ ᱠᱟᱱᱟ ᱢᱤᱫᱴᱮᱡ᱾ ᱟᱫᱚ ᱵᱟᱢ ᱢᱮᱛᱟᱭ ᱠᱟᱱᱟ ᱵᱚᱞᱮ, ᱤᱭᱟᱹ, ᱰᱟᱺᱜᱩᱣᱟᱹ ᱠᱩᱲᱤ ᱠᱟᱱᱟᱭ, ᱪᱤᱠᱟᱹᱛᱮ ᱵᱟᱭ ᱯᱮᱭᱟ ᱜᱤᱫᱽᱨᱟᱹ᱾ ᱜᱟᱛᱮ ᱠᱚ, ᱤᱧ ᱫᱚ ᱵᱟᱹᱧ ᱵᱟᱰᱟᱭᱟ ᱟᱯᱮ ᱥᱮᱫ ᱦᱚᱸ ᱱᱚᱝᱠᱟ ᱵᱟᱹᱦᱩ ᱠᱩᱲᱤ ᱠᱚᱠᱚ ᱰᱟᱺᱜᱩᱣᱟᱹ ᱨᱩᱣᱟᱹᱲᱚᱜ ᱠᱟᱱᱟ ᱥᱮ ᱪᱮᱫ᱾ ᱛᱚᱵᱮ ᱵᱚᱭᱦᱟ, ᱟᱢ ᱴᱷᱮᱱ ᱱᱟᱥᱮᱱᱟᱜ ᱰᱮᱡ ᱰᱮᱡ ᱜᱚᱲᱚᱧ ᱠᱷᱚᱡᱚᱜᱚᱜ ᱠᱟᱱᱟ᱾ ᱟᱨ ᱜᱚᱲᱚ ᱫᱚ ᱱᱚᱣᱟ ᱡᱮ ᱱᱚᱣᱟ ᱵᱷᱤᱰᱤᱭᱳ ᱟᱢᱟᱜ ᱦᱳᱣᱟᱴᱥᱮᱯ ᱨᱮ ᱥᱮᱭᱟᱨ ᱜᱚᱫ ᱠᱟᱜ ᱢᱮ᱾ ᱚᱠᱚᱭ ᱵᱟᱰᱟᱭᱟ, ᱟᱢ ᱯᱟᱥᱮᱡ ᱱᱚᱣᱟ ᱵᱷᱤᱰᱤᱭᱳᱢ ᱥᱮᱭᱟᱨ ᱠᱮᱫ, ᱢᱤᱫᱴᱮᱱ ᱠᱩᱲᱤᱭᱟᱜ ᱥᱮ ᱢᱤᱫᱴᱮᱱ ᱵᱟᱹᱦᱩ ᱠᱩᱲᱤᱭᱟᱜ ᱜᱩᱱᱟᱹᱱ ᱪᱤᱱᱛᱟᱹ ᱵᱚᱫᱚᱞᱚᱜ ᱛᱟᱭ᱾ ᱟᱨ ᱦᱮᱸ ᱵᱚᱭᱦᱟ, ᱢᱤᱫᱴᱮᱱ ᱟᱹᱫᱤᱵᱟᱹᱥᱤ ᱦᱚᱲ ᱦᱩᱭ ᱠᱟᱛᱮᱫ ᱱᱚᱣᱟ ᱣᱮᱠᱟᱯ ᱟᱹᱫᱤᱵᱟᱹᱥᱤ ᱤᱭᱩᱴᱤᱭᱩᱵ ᱪᱮᱱᱮᱞ ᱵᱟᱢ ᱥᱟᱵᱥᱠᱨᱟᱭᱤᱵ ᱠᱟᱜᱼᱟ, ᱵᱟᱢ ᱡᱩᱲᱟᱹᱣ ᱠᱟᱱᱟ ᱟᱞᱮ ᱥᱟᱶ, ᱛᱚᱵᱮ ᱱᱤᱛ ᱜᱮ ᱥᱟᱵᱥᱠᱨᱟᱭᱤᱵ ᱢᱮ ᱟᱨ ᱟᱞᱮ ᱥᱟᱶ ᱡᱩᱲᱟᱹᱣ ᱛᱟᱦᱮᱱ ᱢᱮ᱾ ᱜᱟᱛᱮ ᱠᱚ, ᱢᱩᱪᱟᱹᱫ ᱨᱮ ᱟᱨᱦᱚᱸ ᱵᱟᱨᱭᱟ ᱵᱷᱤᱰᱤᱭᱳ ᱯᱮ ᱧᱮᱞ ᱧᱟᱢ ᱮᱫᱟ᱾ ᱱᱚᱣᱟ ᱠᱤᱱ ᱵᱷᱤᱰᱤᱭᱳ ᱡᱟᱦᱟᱸᱴᱟᱜ ᱨᱮᱜᱮ ᱴᱤᱯᱟᱹᱣ ᱜᱚᱞ ᱢᱮ ᱩᱥᱟᱹᱨᱟ, ᱟᱹᱰᱤ ᱢᱚᱡᱽ ᱞᱮ ᱵᱮᱱᱟᱣ ᱟᱠᱟᱫᱼᱟ᱾ ᱴᱤᱯᱟᱹᱣ ᱜᱚᱞ ᱢᱮ ᱩᱥᱟᱹᱨᱟ, ᱟᱨ ᱵᱟᱠᱷᱟᱡ ᱵᱷᱤᱰᱤᱭᱳ ᱢᱩᱪᱟᱹᱫᱚᱜ ᱠᱟᱱ ᱫᱚ᱾